ᱵᱚᱞᱚᱭᱮᱱᱟ, ᱱᱤᱛᱚᱜ ᱫᱚ ᱵᱟᱭ ᱚᱰᱚᱠᱚᱜᱼᱟ ᱟᱨ᱾ ᱜᱟᱛᱮ ᱠᱚ, ᱦᱚᱸᱜᱼᱚᱭ ᱵᱷᱤᱰᱤᱭᱳ ᱯᱮ ᱧᱮᱞᱮᱫ ᱠᱟᱱ, ᱱᱚᱣᱟ ᱵᱷᱟᱭᱨᱟᱞ ᱵᱷᱤᱰᱤᱭᱳ ᱫᱚ ᱩᱲᱤᱥᱥᱟ ᱥᱴᱮᱴ ᱨᱮᱱᱟᱜ ᱠᱟᱱᱟ ᱟᱨ ᱡᱮᱞᱟ ᱢᱚᱭᱩᱨᱵᱷᱚᱸᱡᱽ, ᱵᱞᱚᱠ ᱛᱤᱨᱤᱝ ᱟᱨ ᱯᱚᱧᱪᱟᱭᱮᱛ ᱫᱚ ᱯᱟᱱᱰᱩᱯᱟᱱᱤ ᱟᱹᱛᱩ, ᱫᱤᱱᱮᱥᱥᱟᱝ ᱟᱹᱛᱩ ᱨᱮᱱᱟᱜ ᱠᱟᱱᱟ ᱱᱚᱣᱟ ᱵᱷᱟᱭᱨᱟᱞ ᱵᱷᱤᱰᱤᱭᱳ ᱫᱚ᱾ ᱴᱷᱤᱠ ᱜᱮᱭᱟ ᱜᱟᱛᱮ ᱠᱚ, ᱛᱚᱵᱮ ᱱᱩᱭ ᱫᱚ ᱪᱮᱫᱟᱜ ᱮ ᱛᱩᱯᱩᱱ ᱛᱟᱦᱮᱸ ᱠᱟᱱᱟ? ᱩᱱ ᱦᱤᱞᱳᱜ ᱫᱚ ᱢᱚᱱᱥᱟ ᱯᱩᱡᱟᱹ ᱛᱟᱦᱮᱸ ᱠᱟᱱᱟ᱾ ᱟᱫᱚ ᱢᱚᱱᱥᱟ ᱯᱩᱡᱟᱹ ᱩᱱᱤ ᱵᱚᱸᱜᱟᱭ ᱡᱷᱟᱯᱟᱲ ᱠᱟᱫᱮ ᱛᱟᱦᱮᱸᱜᱼᱟ, ᱥᱮ ᱩᱱᱤᱭᱟᱜ ᱮᱞᱟᱝ ᱛᱮ ᱩᱱᱤ ᱫᱚ ᱚᱱᱠᱟᱭ ᱛᱟᱦᱮᱱ ᱠᱟᱱ ᱛᱟᱦᱮᱸᱜᱼᱟ, ᱫᱟᱜ ᱨᱮ ᱛᱩᱯᱩ ᱛᱟᱦᱮᱱ ᱠᱟᱱ ᱛᱟᱦᱮᱸᱜᱼᱟ᱾ ᱦᱮᱸ ᱥᱮ ᱵᱟᱝ ᱜᱟᱛᱮ ᱠᱚ? ᱡᱟᱦᱟᱸᱭ ᱠᱟᱹᱞᱤ ᱵᱚᱸᱜᱟ, ᱫᱮᱵᱤ ᱵᱚᱸᱜᱟ, ᱡᱟᱦᱟᱱᱟᱜ ᱛᱮᱜᱮ ᱠᱚ ᱡᱷᱟᱯᱟᱲ ᱠᱚ ᱛᱟᱦᱮᱱᱟ, ᱟᱹᱣᱲᱤ ᱜᱮᱠᱚ ᱫᱚᱱ ᱵᱟᱲᱟᱭᱟ, ᱞᱮᱠᱤᱱ ᱩᱱᱤ ᱫᱚ ᱫᱟᱜ ᱨᱮ ᱛᱩᱯᱩ ᱛᱟᱦᱮᱱ ᱠᱟᱱ ᱛᱟᱦᱮᱸᱜᱼᱟ ᱢᱚᱱᱥᱟ ᱵᱚᱸᱜᱟ ᱡᱷᱟᱯᱟᱲ ᱛᱮᱜᱮ᱾ ᱴᱷᱤᱠ ᱜᱮᱭᱟ ᱜᱟᱛᱮ ᱠᱚ, ᱛᱚ ᱱᱚᱣᱟ ᱫᱚ ᱪᱮᱫ ᱞᱮᱠᱟ ᱦᱩᱭᱱᱟ? ᱥᱮᱛᱟᱜ ᱨᱮ 8 ᱵᱟᱡᱮ, ᱜᱚᱜᱚ ᱦᱚᱲ ᱢᱟᱠᱚ 8 ᱵᱟᱡᱮ ᱠᱚ ᱪᱟᱞᱟᱜ ᱜᱮ ᱰᱟᱹᱵᱽᱨᱟᱹ, ᱵᱟᱲᱟᱭ ᱜᱮᱭᱟᱵᱚᱱ᱾ ᱛᱚ 8 ᱵᱟᱡᱮ ᱠᱤᱱ ᱪᱟᱞᱟᱣ ᱮᱱᱟ, ᱢᱤᱫᱴᱮᱡ ᱜᱚᱜᱚ ᱦᱚᱲ ᱫᱚ ᱰᱟᱹᱵᱽᱨᱟᱹ ᱥᱟᱹᱛ ᱮᱱᱟ ᱟᱨ ᱩᱱᱤ ᱫᱚ ᱫᱟᱜ ᱠᱷᱚᱡ ᱜᱮ ᱵᱟᱭ ᱨᱟᱠᱟᱵ ᱠᱟᱱᱟ᱾ ᱛᱚᱵᱮ ᱩᱱᱤ ᱫᱚ ᱫᱟᱜ ᱨᱮᱜᱮ ᱛᱟᱦᱮᱱᱟ ᱟᱨ ᱩᱱᱤ ᱫᱚᱥᱟᱨᱤᱡ ᱜᱚᱜᱚ ᱦᱚᱲ ᱫᱚᱭ ᱦᱚᱦᱚᱣᱟᱫ ᱠᱚᱣᱟ ᱚᱱᱟ ᱫᱤᱱᱟ ᱥᱟᱥᱟᱝ ᱟᱹᱛᱩ ᱨᱮ᱾ ᱛᱚᱵᱮ ᱟᱹᱛᱩ ᱨᱮᱱ ᱦᱚᱦᱚᱣᱟᱫ ᱠᱚᱣᱟᱭ, ᱥᱟᱱᱟᱢ ᱦᱚᱲ ᱠᱚ ᱡᱟᱣᱨᱟ ᱮᱱᱟ᱾ ᱟᱫᱚ ᱩᱱᱤ ᱜᱚᱜᱚ ᱦᱚᱲ ᱫᱚᱭ ᱢᱮᱱ ᱠᱮᱫᱟ, ᱩᱱᱤ ᱜᱚᱜᱚ ᱦᱚᱲ ᱫᱚᱭ ᱢᱮᱱ ᱠᱮᱫᱟ, "ᱢᱚᱱᱥᱟ ᱯᱩᱡᱟᱹ ᱨᱮ ᱪᱮᱫ ᱪᱮᱫ ᱡᱤᱱᱤᱥ ᱠᱚ ᱞᱟᱜᱟᱜᱼᱟ, ᱚᱱᱟ ᱠᱚ ᱟᱹᱜᱩᱣᱟᱹᱧ ᱯᱮ, ᱟᱫᱚ ᱱᱚᱣᱟ ᱫᱟᱜ ᱠᱷᱚᱡ ᱫᱚᱧ ᱨᱟᱠᱟᱵᱼᱟ᱾" ᱴᱷᱤᱠ ᱜᱮᱭᱟ, ᱠᱞᱤᱭᱟᱨ ᱱᱟ ᱜᱟᱛᱮ ᱠᱚ? ᱛᱚᱵᱮ ᱟᱹᱜᱩ ᱤᱫᱤ ᱠᱚ ᱟᱨ ᱮᱢᱟ ᱫᱮᱭᱟ ᱩᱱᱤ, ᱚᱱᱟ ᱫᱤᱱᱟ ᱥᱟᱥᱟᱝ ᱟᱹᱛᱩ ᱨᱮᱱ ᱜᱟᱹᱠᱷᱩᱲᱤ ᱥᱮ ᱡᱟᱦᱟᱸᱭ ᱠᱚ ᱢᱮᱛᱟᱜ ᱢᱟᱹᱡᱷᱤ ᱵᱟᱵᱟ, ᱩᱱᱤ ᱟᱹᱜᱩ ᱟᱫᱮᱭᱟ ᱢᱚᱱᱥᱟ ᱯᱩᱡᱟᱹ ᱨᱮᱱᱟᱜ ᱥᱟᱢᱟᱱ ᱠᱚ᱾ ᱟᱫᱚ ᱩᱱᱤ ᱨᱟᱠᱟᱵ ᱠᱟᱛᱮ ᱚᱲᱟᱜ ᱛᱮᱠᱚ ᱦᱮᱡ ᱮᱱᱟ᱾ ᱚᱱᱮ ᱚᱱᱠᱟᱱ ᱱᱚᱣᱟ ᱵᱷᱟᱭᱨᱟᱞ ᱵᱷᱤᱰᱤᱭᱳ ᱫᱚ ᱱᱚᱣᱟ ᱠᱟᱱᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱫᱚ ᱞᱟᱭᱤᱠ ᱠᱟᱹᱛᱤᱧ ᱯᱮ ᱟᱨ ᱦᱩᱭ ᱫᱟᱲᱮᱭᱟᱜ ᱠᱷᱟᱡ ᱪᱮᱱᱮᱞ ᱦᱚᱸ ᱥᱟᱵᱥᱠᱨᱟᱭᱤᱵ ᱠᱟᱜ ᱯᱮ ᱟᱨ ᱥᱟᱶᱛᱮ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟ ᱠᱟᱹᱛᱤᱧ ᱯᱮ ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱛᱚᱵᱮ ᱟᱨ ᱱᱩᱭ ᱜᱚᱜᱚ ᱦᱚᱲ ᱫᱚ ᱩᱱᱤ ᱫᱚ ᱡᱟᱶᱟᱭ ᱪᱮᱛᱟᱱ ᱠᱷᱚᱱ ᱡᱟᱶᱟᱭ ᱪᱮᱛᱟᱱ ᱠᱟᱱ ᱛᱟᱦᱮᱸᱜᱼᱟ᱾ ᱡᱮᱭᱥᱮ ᱪᱮᱫ ᱞᱮᱠᱟ ᱵᱚᱱ ᱢᱮᱛᱟᱜ ᱠᱟᱱᱟ, ᱢᱤᱫᱴᱮᱡ ᱡᱟᱶᱟᱭ ᱴᱷᱮᱡ ᱛᱟᱦᱮᱸ ᱞᱮᱱᱟᱭ ᱞᱟᱦᱟ ᱛᱮᱫᱚ, ᱤᱱᱟᱹ ᱠᱟᱛᱮ ᱮᱴᱟᱜ ᱡᱟᱶᱟᱭ ᱴᱷᱮᱡ ᱡᱟᱶᱟᱭᱮᱱᱟᱭ᱾ ᱛᱚ ᱚᱱᱮ ᱚᱱᱠᱟ ᱱᱩᱭ ᱫᱚ ᱫᱤᱱᱮᱥ ᱥᱟᱥᱟᱝ ᱟᱹᱛᱩ ᱨᱮ ᱡᱟᱶᱟᱭ ᱠᱟᱱᱟ ᱟᱵᱟᱨ᱾ ᱚᱱᱮ ᱚᱱᱠᱟ ᱟᱫᱚ ᱡᱟᱯᱟᱲ ᱠᱮᱫᱮᱭᱟᱭ᱾ ᱛᱚ ᱥᱟᱹᱨᱤᱭᱟᱜ ᱠᱟᱱᱟ ᱥᱮ ᱜᱟᱞᱟᱛᱟᱜ ᱠᱟᱱᱟ ᱥᱮ ᱮᱲᱮᱭᱟᱜ ᱠᱟᱱᱟ, ᱛᱚᱵᱮ ᱱᱚᱣᱟ ᱫᱚ ᱠᱚᱢᱮᱱᱴ ᱠᱟᱛᱮ ᱜᱮ ᱵᱟᱲᱟᱭ ᱦᱚᱪᱚᱧ ᱯᱮ ᱜᱟᱛᱮ ᱠᱚ᱾ ᱟᱨ ᱪᱮᱫ ᱵᱟᱹᱲᱛᱤᱧ ᱨᱚᱲᱟ, ᱱᱚᱰᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫ ᱠᱟᱱ ᱛᱤᱧᱟᱹ᱾ ᱴᱷᱤᱠ ᱜᱮᱭᱟ ᱜᱟᱛᱮ ᱠᱚ, ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱤᱫᱴᱮᱱ ᱦᱟᱹᱥᱩ ᱠᱮᱫᱮᱭᱟ᱾ ᱤᱧ ᱫᱚᱧ ᱧᱩᱨᱩᱜ ᱞᱟᱹᱜᱤᱫ᱾ ᱚᱰᱚᱠᱚᱜ ᱢᱩᱪᱟᱹᱫ ᱦᱩᱨᱤᱡ ᱜᱮ ᱵᱟᱭ ᱜᱮᱭᱟ᱾ ᱟᱹᱰᱤ ᱟᱸᱴ ᱥᱤᱛᱩᱝ᱾ खत्म हो गया जी।